ᱦᱮᱞᱳ ᱜᱟᱛᱮ ᱥᱟᱱᱟᱢ ᱠᱚ ᱡᱚᱦᱟᱨ ᱜᱮ, ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱛᱮᱦᱮᱧ ᱫᱚ ᱟᱹᱭᱩᱵ ᱟᱹᱭᱩᱵ ᱥᱴᱟᱨᱴ ᱦᱩᱭᱩᱜ ᱠᱟᱱᱟ ᱵᱞᱚᱜ ᱴᱟᱜ᱾ ᱧᱮᱞ ᱫᱟᱲᱮᱭᱟᱜ ᱠᱟᱱᱟ ᱯᱮ ᱚᱱᱛᱮ ᱥᱟᱱᱥᱮᱴ ᱦᱩᱭᱩᱜ ᱠᱟᱱᱟ᱾ ᱛᱮᱦᱮᱧ ᱫᱚ ᱠᱟᱹᱴᱤᱡ ᱛᱟᱵᱤᱭᱚᱛ ᱠᱷᱟᱨᱟᱯ ᱜᱮᱭᱟ, ᱚᱱᱟ ᱠᱷᱟᱹᱛᱤᱨ ᱡᱚᱞᱫᱤ ᱠᱷᱚᱱ ᱵᱮᱱᱟᱣ ᱵᱟᱝ ᱦᱩᱭ ᱠᱟᱱᱟ᱾ ᱟᱨ ᱛᱮᱦᱮᱧ ᱫᱚ ᱦᱮᱡ ᱦᱩᱭ ᱠᱟᱱᱟ ᱥᱴᱚᱠ ᱭᱟᱨᱰ ᱨᱮ ᱢᱮᱱᱟᱜᱼᱟ᱾ ᱴᱷᱤᱠ ᱜᱮᱭᱟ, ᱪᱚᱞᱚ ᱛᱚᱵᱮ ᱱᱤᱛᱚᱜ ᱚᱠᱟ ᱠᱚᱨᱮ ᱵᱚ ᱪᱟᱞᱟᱜ ᱠᱟᱱᱟ ᱧᱮᱞᱟᱵᱚᱱ᱾ ᱢᱟᱫᱟ ᱛᱮ ᱮᱠᱫᱚᱢ ᱛᱟᱵᱤᱭᱚᱛ ᱠᱷᱟᱨᱟᱯ ᱟᱠᱟᱱᱟ᱾ ᱱᱤᱛ ᱦᱚᱸ ᱡᱮᱠᱮᱴ ᱠᱚᱧ ᱦᱚᱨᱚᱜ ᱟᱠᱟᱫ ᱜᱮᱭᱟ, ᱱᱚᱜᱼᱚᱭ ᱧᱮᱞ ᱫᱟᱲᱮᱭᱟᱜ ᱠᱟᱱᱟ ᱯᱮ ᱜᱮ ᱤᱱᱟᱨ ᱠᱚ᱾ ᱟᱨ ᱡᱚᱛᱚ ᱦᱚᱲ ᱠᱚ ᱛᱟᱦᱮᱸ ᱞᱮᱱᱟ ᱠᱚ, ᱡᱚᱛᱚ ᱚᱠᱟ ᱥᱮᱱ ᱪᱚᱝ ᱠᱚ ᱪᱟᱞᱟᱣᱮᱱᱟ᱾ ᱢᱚᱥᱛ ᱴᱟᱭᱤᱯ ᱨᱮ ᱚᱱᱛᱮ ᱥᱟᱱᱥᱮᱴ ᱦᱩᱭᱩᱜ ᱠᱟᱱᱟ, ᱚᱱᱠᱟ ᱡᱟᱭᱜᱟ ᱠᱟᱱᱟ᱾ ᱜᱤᱛᱤᱞ ᱠᱚ ᱯᱩᱨᱟᱹ ᱠᱚ ᱟᱹᱜᱩᱭᱮᱫᱼᱟ ᱱᱤᱛᱚᱜ᱾ ᱱᱤᱛᱚᱜ ᱫᱚ ᱜᱟᱰᱟ ᱨᱮ ᱫᱟᱜ ᱟᱸᱡᱮᱫ ᱟᱠᱟᱱᱟ ᱥᱮ, ᱮᱱᱠᱷᱟᱱ ᱱᱤᱛᱚᱜ ᱫᱚ ᱟᱹᱜᱩ ᱠᱟᱛᱮ ᱥᱴᱚᱠ ᱮᱫᱼᱟ ᱠᱚ᱾ ᱴᱷᱤᱠ ᱜᱮᱭᱟ, ᱛᱚᱵᱮ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱱᱮᱠᱥᱴ ᱫᱚ ᱵᱟᱝ, ᱢᱟᱲᱟᱝ ᱥᱮᱫ ᱵᱚᱱ ᱧᱟᱯᱟᱢᱟ᱾ ᱪᱚᱞᱚ ᱛᱚᱵᱮ᱾ ᱴᱨᱟᱠᱴᱟᱨ ᱠᱚᱛᱮ ᱜᱤᱛᱤᱞ ᱠᱚ ᱟᱹᱜᱩᱭᱮᱫ ᱠᱟᱱᱟ᱾ ᱜᱤᱛᱤᱞ ᱟᱹᱜᱩ ᱴᱨᱟᱠᱴᱟᱨ ᱵᱟᱞᱟ ᱠᱚ ᱯᱩᱨᱟᱹ ᱥᱯᱤᱰ ᱨᱮᱠᱚ ᱪᱟᱹᱞᱩᱭᱟ ᱴᱨᱟᱠᱴᱟᱨ, ᱫᱷᱤᱨᱮ ᱫᱷᱤᱨᱮ ᱵᱟᱠᱚ ᱪᱟᱹᱞᱩᱭᱟ, ᱦᱤᱨᱳ ᱞᱮᱠᱟ᱾ ᱡᱟᱦᱟᱸᱭ ᱢᱟᱲᱟᱝ ᱨᱮ ᱛᱟᱦᱮᱱᱟ, ᱟᱫᱽᱨᱟ ᱟᱫᱽᱨᱤ ᱠᱚ ᱤᱫᱤ ᱠᱚᱣᱟ, ᱵᱚᱦᱩᱛ ᱥᱯᱤᱰ ᱠᱚ ᱪᱟᱹᱞᱩᱭᱟ᱾ ᱛᱚ ᱱᱤᱛᱚᱜ ᱠᱟᱹᱴᱤᱡ ᱥᱞᱳ ᱠᱤᱱ ᱪᱟᱞᱟᱣᱮᱫᱼᱟ, ᱮᱠᱟᱞ ᱦᱟᱫᱟᱲ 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 ᱯᱩᱨᱟᱹ ᱥᱯᱤᱰ ᱠᱚ ᱤᱫᱤᱭᱟ᱾ 3 ᱛᱟᱹᱨᱤᱠᱷ ᱠᱷᱚᱱ ᱞᱩᱜᱩᱵᱩᱨᱩ ᱫᱚᱢᱮ ᱠᱚ ᱪᱟᱞᱟᱜ ᱠᱟᱱᱟ᱾ ᱱᱤᱭᱟᱹ ᱵᱟᱨ ᱫᱚ ᱵᱟᱝ ᱪᱟᱞᱟᱣ ᱜᱟᱱ ᱞᱮᱱᱟ᱾ ᱟᱨ ᱢᱤᱫ ᱫᱷᱟᱣ ᱤᱧ ᱪᱟᱞᱟᱣ ᱟᱠᱟᱱ ᱜᱮᱭᱟ ᱤᱧᱦᱚᱸ᱾ ᱢᱮᱱᱟᱠᱚ ᱟᱵᱚ ᱥᱟᱱᱛᱟᱲ ᱠᱚᱣᱟᱜ ᱵᱚᱸᱜᱟ ᱛᱷᱟᱱ ᱠᱟᱱᱟ ᱞᱩᱜᱩᱵᱩᱨᱩ ᱫᱚ, ᱪᱟᱞᱟᱜ ᱫᱚᱨᱠᱟᱨ᱾ ᱚᱱᱟᱛᱮ ᱪᱟᱞᱟᱣ ᱦᱩᱭ ᱠᱟᱱᱟ ᱢᱤᱫ ᱫᱷᱟᱣ ᱫᱚ᱾ ᱛᱚ ᱱᱮᱥ ᱫᱚ ᱥᱚᱦᱨᱟᱭ ᱠᱚᱨᱮ ᱪᱷᱩᱴᱤ ᱦᱟᱛᱟᱣ ᱵᱟᱲᱟ ᱦᱩᱭ ᱠᱟᱱᱟ, ᱚᱱᱟᱛᱮ ᱱᱤᱭᱟᱹ ᱵᱟᱨ ᱵᱟᱝ ᱦᱟᱛᱟᱣ ᱦᱩᱭ ᱞᱮᱱᱟ᱾ ᱪᱟᱞᱟᱜ ᱦᱩᱭᱩᱜᱼᱟ ᱱᱟᱜ ᱱᱮᱠᱥᱴ ᱵᱟᱨ ᱠᱚᱨᱮ᱾ ᱟᱨ ᱞᱟᱹᱭ ᱯᱮ ᱚᱠᱚᱭ ᱠᱚᱯᱮ ᱪᱟᱞᱟᱜ ᱠᱟᱱᱟ ᱱᱮᱥ ᱞᱩᱜᱩᱵᱩᱨᱩ ᱜᱷᱟᱱᱴᱟ ᱵᱟᱲᱤ? ᱚᱸᱰᱮ ᱥᱤᱛᱟ ᱱᱟᱞᱟ ᱢᱮᱱᱟᱜᱼᱟ, ᱫᱚᱨᱵᱟᱨ ᱪᱟᱹᱴᱟᱹᱱᱤ ᱢᱮᱱᱟᱜᱼᱟ, ᱟᱨ ᱥᱟᱛᱴᱤ ᱵᱩᱨᱩ ᱯᱟᱨᱚᱢ ᱠᱟᱛᱮ ᱵᱚᱸᱜᱟ ᱛᱷᱟᱱ ᱴᱟᱜ ᱧᱟᱢᱚᱜᱼᱟ᱾ ᱛᱚ ᱞᱟᱹᱭ ᱯᱮ ᱡᱟᱦᱟᱸᱭ ᱠᱚ ᱡᱩᱫᱤ ᱯᱮ ᱪᱟᱞᱟᱜ ᱠᱟᱱᱟ ᱠᱷᱟᱱ ᱠᱚᱢᱮᱱᱴ ᱠᱟᱛᱮ᱾ ᱟᱨ ᱛᱮᱦᱮᱧ ᱦᱚᱸ ᱪᱷᱩᱴᱤ ᱞᱟᱹᱜᱤᱫ, ᱪᱷᱩᱴᱤ ᱛᱮᱫᱚ ᱧᱤᱫᱟᱹᱭᱮᱱ ᱜᱮᱭᱟ᱾ ᱱᱚᱜᱼᱚᱭ ᱧᱤᱫᱟᱹ ᱧᱤᱫᱟᱹ ᱱᱚᱜᱼᱚ ᱱᱚᱣᱟ ᱠᱚ ᱦᱟᱛᱟᱣ ᱦᱩᱭᱩᱜ ᱠᱟᱱᱟ ᱢᱚᱞ ᱨᱮ᱾ ᱱᱚᱸᱰᱮ ᱢᱤᱫᱴᱟᱝ ᱢᱮᱱᱟᱜᱼᱟ ᱤᱭᱟᱹ ᱞᱟᱹᱜᱤᱫ, ᱥᱩᱱᱩᱢ ᱠᱚ ᱦᱟᱛᱟᱣ ᱦᱩᱭᱩᱜ ᱠᱟᱱᱟ᱾ ᱥᱩᱱᱩᱢ, ᱚᱡᱚᱜ ᱥᱩᱱᱩᱢ ᱦᱟᱛᱟᱣ᱾ ᱟᱨ ᱪᱮᱫ ᱠᱚ ᱦᱟᱛᱟᱣ ᱦᱩᱭᱩᱜᱼᱟ? ᱢᱤᱠᱥ ᱢᱚᱥᱞᱟ ᱢᱤᱫᱴᱟᱝ᱾ ᱚᱱᱟ ᱠᱚ ᱦᱟᱛᱟᱣ ᱦᱩᱭᱩᱜᱼᱟ᱾ ᱵᱩᱞᱩᱝ᱾ কিটক্যাট চকলেট হবে? কিটক্যাট আছে? দে, কিটক্যাট দিন রে। পাঁচটা দেন, 10 वाला। 10 वाला, 10 वाला পাঁচটা। ᱠᱤᱴᱠᱮᱴ ᱪᱚᱠᱞᱮᱴ ᱵᱟᱝ ᱧᱟᱢ ᱮᱱᱟ ᱠᱷᱟᱱ ᱱᱚᱜᱼᱚ ᱱᱚᱝᱠᱟ ᱰᱮᱭᱨᱤ ᱢᱤᱞᱠ ᱟᱨ ᱯᱟᱨᱠ ᱪᱚᱠᱞᱮᱴ ᱦᱟᱛᱟᱣ ᱦᱩᱭᱱᱟ᱾ ᱪᱚᱞᱚ ᱛᱚᱵᱮ ᱧᱮᱞ᱾ ᱟᱨ ᱢᱚᱞ ᱨᱮ ᱢᱤᱫᱴᱟᱝ ᱠᱷᱟᱥ ᱦᱚᱲ ᱥᱟᱞᱟᱜ ᱧᱟᱯᱟᱢ ᱦᱩᱭᱱᱟ, ᱧᱮᱞᱮᱭᱟᱵᱚᱱ᱾ ᱱᱩᱭ ᱫᱚ ᱠᱟᱱᱟᱭ ᱵᱚᱥ, ᱟᱞᱮ ᱨᱤᱱᱤᱡ ᱵᱚᱥ ᱠᱟᱱᱟᱭ ᱱᱩᱭ ᱫᱚ᱾ ᱯᱩᱨᱟᱹ ᱧᱤᱫᱟᱹ ᱧᱤᱫᱟᱹ ᱦᱮᱡ ᱟᱠᱟᱱᱟᱭ ᱢᱚᱞ ᱨᱮ᱾ ᱪᱮᱫ ᱛᱮ? ᱚᱱᱟ ᱛᱮ ᱦᱮᱡ ᱟᱠᱟᱱᱟ᱾ ᱢᱮᱛᱷᱤ᱾ 19 ᱴᱟᱠᱟ᱾